ᱛᱟᱦᱞᱮ ᱟᱢᱟᱜ ᱡᱩᱫᱤ ᱫᱷᱚᱨᱚᱢ ᱱᱤᱛᱚᱜ ᱦᱚᱸ ᱟᱹᱣᱨᱤᱢ ᱜᱚᱴᱟᱭᱟ, ᱛᱟᱦᱞᱮ ᱟᱢ ᱫᱚ ᱚᱠᱟ ᱫᱷᱚᱨᱚᱢ ᱨᱮᱱᱟᱜ ᱟᱹᱱ ᱟᱹᱨᱤ ᱛᱮ ᱱᱤᱛᱚᱜ ᱦᱚᱸᱢ ᱵᱚᱸᱜᱟᱜ ᱠᱟᱱᱟ? ᱟᱢᱟᱜ ᱡᱟᱦᱟᱸ ᱦᱚᱭᱚ ᱨᱩᱣᱟᱹᱲ ᱪᱷᱟᱹᱴᱭᱟᱹᱨ ᱦᱩᱭ ᱞᱮᱱᱟ, ᱚᱠᱟ ᱫᱷᱚᱨᱚᱢ ᱟᱹᱨᱤ ᱛᱮ, ᱟᱹᱱ ᱟᱹᱨᱤ ᱛᱮ ᱛᱮᱦᱮᱧ ᱟᱢᱟᱜ ᱦᱚᱭᱚ ᱨᱩᱣᱟᱹᱲ ᱪᱷᱟᱹᱴᱭᱟᱹᱨ ᱟᱨ ᱵᱟᱯᱞᱟ ᱦᱩᱭ ᱟᱠᱟᱱ ᱛᱟᱢᱟ? ᱡᱮ ᱚᱠᱟ ᱫᱷᱚᱨᱚᱢ ᱦᱚᱸ ᱤᱧ ᱟᱹᱣᱨᱤᱧ ᱜᱚᱴᱟᱭᱟ, ᱛᱮᱦᱮᱧ ᱦᱚᱸ ᱤᱧ ᱟᱹᱣᱨᱤᱧ ᱜᱚᱴᱟᱭᱟ, ᱢᱮᱱᱠᱷᱟᱱ ᱵᱚᱸᱜᱟ ᱵᱩᱨᱩ ᱫᱚ ᱪᱟᱞᱟᱜ ᱠᱟᱱᱟ᱾ ᱛᱟᱦᱞᱮ ᱟᱢᱟᱜ ᱡᱟᱦᱟᱸ ᱪᱷᱟᱹᱴᱭᱟᱹᱨ ᱦᱩᱭ ᱠᱟᱱᱟ, ᱟᱢᱟᱜ ᱡᱟᱦᱟᱸ ᱦᱚᱭᱚ ᱨᱩᱣᱟᱹᱲ ᱦᱩᱭ ᱠᱟᱱᱟ, ᱚᱠᱟ ᱫᱷᱚᱨᱚᱢ ᱟᱹᱱ ᱟᱹᱨᱤ ᱛᱮ ᱦᱩᱭ ᱠᱟᱱᱟ? ᱛᱮᱦᱮᱧ ᱡᱩᱫᱤ ᱟᱢ ᱫᱷᱚᱨᱚᱢ ᱜᱮ ᱟᱹᱣᱨᱤᱢ ᱜᱚᱴᱟᱭᱟ, ᱟᱨ ᱛᱮᱦᱮᱧ ᱤᱧ ᱥᱟᱞᱟᱜ ᱰᱤᱵᱮᱴ ᱮᱢ ᱦᱮᱡ ᱟᱠᱟᱱᱟ᱾ ᱥᱟᱱᱟᱢ ᱠᱚᱜᱮ ᱥᱟᱱᱛᱟᱲ ᱫᱤᱥᱚᱢ ᱴᱤᱵᱷᱤ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱤᱧ ᱨᱟᱭᱟᱱᱟᱛᱷ ᱦᱟᱸᱥᱫᱟ ᱟᱯᱮ ᱠᱚ ᱛᱟᱞᱟᱨᱮ᱾ ᱫᱚᱢᱮ ᱜᱮ ᱦᱟᱱᱟ ᱱᱟᱣᱟ ᱞᱟᱹᱭ ᱪᱟᱞᱟᱜ ᱠᱟᱱᱟ ᱥᱳᱥᱟᱞ ᱢᱤᱰᱤᱭᱟ ᱛᱟᱞᱟᱨᱮ᱾ ᱟᱵᱚᱨᱮᱱ ᱜᱮ ᱢᱤᱫ ᱥᱟᱱᱛᱟᱲ ᱵᱚᱭᱦᱟ, ᱡᱟᱦᱟᱸᱭ ᱫᱚ ᱱᱟᱭᱠᱮ ᱞᱟᱹᱭᱩᱜ ᱠᱟᱱᱟ, ᱢᱟᱨᱟᱝ ᱱᱟᱭᱠᱮ, ᱩᱱᱤᱜᱮ ᱤᱧᱟᱹᱜ ᱧᱩᱛᱩᱢ ᱛᱮ ᱟᱭᱢᱟ ᱞᱮᱠᱟᱱᱟᱜ ᱛᱮᱦᱮᱧ ᱟᱵᱚ ᱠᱚ ᱛᱟᱞᱟᱨᱮ, ᱥᱳᱥᱟᱞ ᱢᱤᱰᱤᱭᱟ ᱛᱟᱞᱟᱨᱮ ᱛᱮᱦᱮᱧ ᱫᱚᱢᱮ ᱜᱮ ᱧᱩᱛᱩᱢ ᱞᱟᱹᱭ ᱠᱮᱫᱟ ᱡᱮ ᱤᱧ ᱟᱡ ᱧᱩᱛᱩᱢ ᱛᱮ ᱪᱮᱫ ᱠᱚᱧ ᱞᱟᱹᱭ ᱠᱮᱫᱟ, ᱚᱱᱟ ᱠᱚ ᱵᱟᱝᱢᱟ ᱛᱤᱱᱟᱹᱜ ᱵᱟᱹᱲᱤᱡ ᱴᱷᱤᱠ᱾ ᱢᱮᱱᱠᱷᱟᱱ ᱪᱮᱫᱟᱜ ᱛᱮᱦᱮᱧ ᱱᱚᱣᱟ ᱠᱚᱱᱴᱨᱳᱵᱷᱟᱨᱥᱤ ᱦᱮᱡ ᱟᱠᱟᱱᱟ ᱱᱚᱣᱟ ᱟᱹᱞᱤᱧᱟᱜ ᱛᱟᱞᱟᱨᱮ, ᱚᱱᱟᱜᱮ ᱤᱧ ᱯᱩᱥᱴᱟᱹᱣ ᱥᱟᱺᱦᱤᱡ ᱤᱧ ᱞᱟᱹᱭ ᱟᱵᱚᱱ ᱠᱟᱱᱟ᱾ ᱛᱚ ᱢᱤᱫᱴᱮᱱ ᱵᱷᱤᱰᱤᱭᱳ ᱧᱮᱞ ᱦᱩᱭ ᱞᱮᱱᱟ ᱡᱮ ᱱᱩᱭ ᱡᱟᱦᱟᱸᱭ ᱵᱟᱦᱟᱜᱟᱲ ᱱᱟᱭᱠᱮ ᱠᱟᱱᱟᱭ, ᱱᱩᱭ ᱵᱟᱦᱟᱜᱟᱲ ᱱᱟᱭᱠᱮ ᱢᱤᱫᱴᱟᱝ ᱵᱷᱤᱰᱤᱭᱳ ᱨᱮ ᱞᱟᱹᱭ ᱞᱮᱫᱟᱭ ᱡᱮ ᱥᱟᱱᱛᱟᱲ ᱠᱚᱨᱮᱱ ᱵᱚᱸᱜᱟ ᱫᱚ 56 ᱠᱳᱴᱤ᱾ ᱛᱚ ᱱᱚᱜᱼᱚᱭ 56 ᱠᱳᱴᱤ ᱵᱚᱸᱜᱟ ᱟᱡ ᱞᱟᱹᱭ ᱞᱮᱫᱟᱭ᱾ ᱤᱧ ᱚᱱᱟ ᱯᱷᱩᱴᱮᱡᱽ ᱠᱟᱹᱴᱤᱡ ᱪᱟᱞᱟᱝ ᱤᱧ ᱦᱟᱛᱟᱣ ᱠᱟᱛᱮ ᱤᱧ ᱫᱤᱥᱚᱢ ᱦᱚᱲ ᱛᱟᱞᱟᱨᱮ ᱡᱮ ᱱᱤᱭᱟᱹᱜᱤᱧ ᱞᱟᱹᱭ ᱞᱮᱫᱟ ᱡᱮ ᱥᱟᱱᱛᱟᱲ ᱠᱚᱨᱮᱱ ᱵᱚᱸᱜᱟ ᱵᱩᱨᱩ ᱡᱮ 56 ᱠᱳᱴᱤ, ᱟᱢ ᱪᱤᱠᱟᱹ ᱚᱠᱟ ᱟᱫᱷᱟᱨ ᱛᱮᱢ ᱞᱟᱹᱭ ᱠᱮᱫᱟ? ᱢᱮᱱᱠᱷᱟᱱ ᱚᱱᱟ ᱛᱟᱞᱟᱨᱮ ᱧᱟᱢ ᱞᱮᱱᱟ ᱡᱮ ᱟᱡ ᱵᱟᱝᱢᱟ ᱠᱩᱠᱢᱩ ᱛᱮ 56 ᱠᱳᱴᱤ ᱧᱟᱢ ᱟᱠᱟᱫ ᱠᱚᱣᱟᱭ, ᱚᱱᱟ ᱠᱷᱟᱹᱛᱤᱨ ᱟᱡ ᱮ ᱞᱟᱹᱭ ᱠᱮᱫᱟ᱾ ᱟᱫᱚ ᱤᱧ ᱡᱟᱦᱟᱸᱧ ᱞᱟᱹᱭ ᱞᱮᱫᱟ ᱡᱮ ᱚᱱᱟ ᱫᱚ ᱟᱢᱟᱜ ᱞᱟᱹᱭ ᱡᱟᱦᱟᱸ 56 ᱠᱳᱴᱤ ᱞᱟᱹᱭ ᱡᱟᱦᱟᱸ, ᱚᱱᱟ ᱫᱚ ᱟᱢᱟᱜ ᱵᱮᱠᱛᱤᱜᱚᱛᱚ ᱵᱮᱯᱟᱨ ᱠᱟᱱᱟ, ᱢᱮᱱᱠᱷᱟᱱ ᱥᱟᱱᱛᱟᱲ ᱥᱟᱶᱛᱟ ᱨᱮ ᱱᱚᱝᱠᱟ ᱠᱳᱱᱳ ᱨᱮᱯᱷᱟᱨᱮᱱᱥ ᱵᱟᱹᱱᱩᱜᱼᱟ ᱡᱮ ᱟᱵᱚᱨᱮᱱ 56 ᱠᱳᱴᱤ ᱵᱚᱸᱜᱟ ᱵᱩᱨᱩ ᱢᱮᱱᱟᱜ ᱠᱚᱣᱟ᱾ ᱚᱸᱰᱮ ᱠᱷᱚᱱ ᱜᱮ ᱮᱯᱮᱨ ᱦᱮᱸᱰᱮᱡ ᱦᱮᱡ ᱟᱠᱟᱱᱟ ᱟᱹᱞᱤᱧᱟᱜ ᱡᱟᱦᱟᱸ ᱵᱷᱤᱛᱨᱤ, ᱵᱮᱠᱛᱤᱜᱚᱛᱚ ᱫᱚ ᱵᱟᱝ ᱠᱟᱱᱟ, ᱠᱤᱱᱛᱩ ᱤᱧ ᱡᱟᱦᱟᱸ ᱛᱤᱱᱟᱹᱜ ᱤᱧ ᱞᱟᱹᱭ ᱠᱮᱫᱟ, ᱱᱚᱣᱟ ᱠᱚᱫᱚ ᱡᱷᱚᱛᱚ ᱜᱮ ᱤᱧ ᱢᱤᱫᱴᱟᱝ ᱨᱮᱯᱷᱟᱨᱮᱱᱥ ᱤᱧ ᱞᱮᱠᱟᱛᱮ ᱡᱟᱦᱟᱸ ᱤᱧ ᱵᱟᱲᱟᱭ ᱛᱟᱦᱮᱸᱜᱼᱟ, ᱚᱱᱠᱟᱱᱟᱜ ᱩᱫᱩᱜ ᱠᱟᱛᱮ ᱤᱧ ᱞᱟᱹᱭᱮᱫ ᱛᱟᱦᱮᱸᱜᱼᱟ᱾ ᱢᱮᱱᱠᱷᱟᱱ ᱛᱮᱦᱮᱧ ᱟᱡ ᱡᱟᱦᱟᱸ ᱛᱤᱱᱟᱹᱜ ᱞᱟᱹᱭ ᱮᱫᱟᱭ, ᱚᱱᱟ ᱫᱚ ᱟᱡᱟᱜ ᱨᱮᱯᱷᱟᱨᱮᱱᱥ ᱫᱚ ᱦᱩᱭᱩᱜ ᱠᱟᱱᱟ ᱡᱮ ᱟᱡ ᱵᱚᱸᱜᱟ ᱠᱚ ᱞᱟᱹᱭᱟᱭ ᱠᱟᱱᱟ ᱥᱮ ᱠᱩᱠᱢᱩ ᱛᱮ ᱧᱟᱢ ᱮᱫᱟ, ᱱᱚᱝᱠᱟᱱᱟᱜ ᱢᱤᱫᱴᱟᱝ ᱫᱟᱲᱮ ᱧᱟᱢ ᱠᱟᱛᱮ ᱟᱡ ᱞᱟᱹᱞᱟᱹᱭ ᱠᱟᱱᱟᱭ᱾ ᱢᱮᱱᱠᱷᱟᱱ ᱤᱧ ᱡᱟᱦᱟᱸ ᱛᱤᱱᱟᱹᱜ ᱤᱧ ᱞᱟᱹᱞᱟᱹᱭ ᱠᱟᱱᱟ, ᱤᱧ ᱫᱚ ᱡᱷᱚᱛᱚ ᱜᱮ ᱡᱚᱢᱥᱤᱢ ᱵᱤᱱᱛᱤ ᱨᱮᱱᱟᱜ ᱟᱫᱷᱟᱨ ᱛᱤᱧ ᱞᱟᱹᱞᱟᱹᱭ ᱠᱟᱱᱟ᱾ ᱛᱚ ᱠᱟᱛᱷᱟ ᱫᱚ ᱦᱩᱭ ᱠᱟᱱᱟ ᱱᱚᱰᱮ ᱡᱮ ᱥᱟᱱᱛᱟᱲ ᱠᱚᱨᱮᱱ ᱵᱚᱸᱜᱟ ᱵᱩᱨᱩ ᱟᱡ 56 ᱠᱳᱴᱤ ᱞᱟᱹᱭ ᱠᱮᱫᱟᱭ, ᱤᱧ ᱚᱱᱟ ᱞᱟᱹᱭ ᱠᱮᱫᱟ ᱡᱮ 56 ᱠᱳᱴᱤ ᱟᱢ ᱚᱠᱟᱨᱮᱢ ᱧᱟᱢ ᱠᱮᱫ ᱠᱚᱣᱟ? ᱚᱱᱟ ᱯᱚᱨᱚᱵᱚᱨᱛᱤ ᱡᱟᱦᱟᱸ ᱨᱤᱯᱞᱟᱭ ᱵᱷᱤᱰᱤᱭᱳ ᱦᱮᱡ ᱞᱮᱱᱟ, ᱚᱱᱟᱨᱮ ᱞᱟᱹᱭ ᱠᱮᱫᱟᱭ ᱡᱮ ᱟᱡ ᱵᱟᱝ, 56 ᱠᱳᱴᱤ ᱵᱚᱸᱜᱟ ᱫᱚ ᱵᱟᱹᱧ ᱞᱟᱹᱭ ᱠᱮᱫᱟ, 56 ᱠᱳᱴᱤ ᱫᱟᱲᱮᱧ ᱞᱟᱹᱭ ᱠᱮᱫᱟ᱾ ᱛᱚ ᱤᱧ ᱚᱱᱟ ᱨᱮᱱᱟᱜ ᱟᱵᱟᱨ ᱯᱷᱩᱴᱮᱡᱽ ᱤᱧ ᱫᱮᱠᱷᱟᱣ ᱞᱮᱫᱟ ᱡᱮ ᱵᱟᱝ, ᱟᱢ ᱫᱚ 56 ᱠᱳᱴᱤ ᱵᱚᱸᱜᱟ ᱜᱮᱢ ᱞᱟᱹᱭ ᱠᱮᱫᱟ᱾ ᱢᱮᱱᱠᱷᱟᱱ ᱱᱤᱛᱚᱜ ᱱᱩᱭ ᱡᱟᱦᱟᱸᱭ ᱟᱵᱚᱨᱮᱱ ᱱᱟᱭᱠᱮ ᱠᱟᱱᱟᱭ, ᱱᱩᱭ ᱞᱟᱹᱞᱟᱹᱭ ᱠᱟᱱᱟᱭ ᱡᱮ 56 ᱠᱳᱴᱤ, ᱚᱠᱟ ᱥᱚᱢᱚᱭ ᱞᱟᱹᱞᱟᱹᱭ ᱠᱟᱱᱟ 56 ᱠᱳᱴᱤ ᱵᱚᱸᱜᱟ, ᱚᱠᱟ ᱥᱚᱢᱚᱭ ᱞᱟᱹᱞᱟᱹᱭ ᱠᱟᱱᱟ ᱡᱮ 56 ᱠᱳᱴᱤᱭᱟᱜ ᱫᱟᱲᱮ, 56 ᱠᱳᱴᱤ ᱫᱟᱲᱮ᱾ ᱟᱫᱚ ᱤᱧ ᱢᱤᱫᱴᱟᱝ ᱠᱩᱠᱞᱤᱧ ᱫᱚᱦᱚᱭᱟ ᱛᱮᱦᱮᱧ ᱱᱚᱣᱟ ᱥᱳᱥᱟᱞ ᱢᱤᱰᱤᱭᱟ ᱛᱟᱞᱟᱛᱮ, ᱟᱡ ᱴᱷᱮᱱ ᱠᱩᱠᱞᱤᱧ ᱫᱚᱦᱚᱭᱮᱫᱟ, ᱢᱮᱱᱠᱷᱟᱱ ᱟᱭᱢᱟ ᱠᱩᱠᱞᱤ ᱜᱮ ᱤᱧ ᱢᱟᱧ ᱫᱚᱦᱚ ᱞᱮᱫᱟ, ᱱᱚᱝᱠᱟᱱ ᱚᱱᱟ ᱨᱮᱱᱟᱜ ᱫᱚ ᱢᱤᱫᱴᱟᱝ ᱦᱚᱸ ᱨᱤᱯᱞᱟᱭ ᱵᱟᱹᱧ ᱧᱟᱢ ᱠᱟᱫᱟ, ᱥᱮ ᱤᱧ ᱛᱮᱞᱟ ᱵᱟᱹᱧ ᱧᱟᱢ ᱠᱟᱫᱟ᱾ ᱢᱮᱱᱠᱷᱟᱱ ᱟᱨᱦᱚᱸ ᱛᱮᱦᱮᱧ ᱠᱩᱠᱞᱤᱧ ᱫᱚᱦᱚᱭᱮᱫᱟ ᱡᱮ 56 ᱠᱳᱴᱤ ᱵᱚᱸᱜᱟ ᱥᱮ 56 ᱠᱳᱴᱤ ᱚᱱᱟ ᱫᱟᱲᱮᱢ ᱞᱟᱹᱭᱮᱫ ᱫᱚ, ᱟᱢ ᱫᱚ ᱫᱟᱲᱮ ᱱᱤᱛᱚᱜ ᱮᱢ ᱞᱟᱹᱭ ᱠᱟᱱᱟ, ᱢᱮᱱᱠᱷᱟᱱ ᱟᱢᱟᱜ ᱠᱟᱛᱷᱟ ᱫᱚ ᱛᱟᱦᱮᱸ ᱠᱟᱱᱟ 56 ᱠᱳᱴᱤ ᱵᱚᱸᱜᱟ ᱢᱮᱱᱟᱜ ᱠᱚᱣᱟ ᱥᱟᱱᱛᱟᱲ ᱥᱟᱶᱛᱟ ᱨᱮ᱾ ᱛᱚ 56 ᱠᱳᱴᱤ ᱵᱚᱸᱜᱟ ᱟᱢ ᱚᱠᱟ ᱞᱮᱠᱟᱛᱮᱢ ᱧᱟᱢ ᱠᱮᱫ ᱠᱚᱣᱟ? ᱚᱠᱟ ᱞᱮᱠᱟᱢ ᱞᱮᱠᱷᱟ ᱠᱮᱫ ᱠᱚᱣᱟ? ᱛᱤᱱᱟᱹᱜ, ᱪᱮᱫ ᱪᱤᱠᱟᱹᱛᱮᱢ ᱞᱮᱠᱷᱟ ᱠᱮᱫ ᱠᱚᱣᱟ? ᱞᱮᱠᱷᱟ ᱫᱟᱲᱮᱭᱟᱜ ᱠᱚ ᱛᱟᱦᱮᱸᱫ ᱟᱢ? ᱥᱮ ᱪᱮᱫ ᱡᱟᱦᱟᱱᱟᱜ ᱮᱢ ᱚᱞ ᱫᱚᱦᱚ ᱠᱟᱫᱟ? ᱟᱢ 56 ᱠᱳᱴᱤᱢ ᱱᱤᱥᱪᱚᱭ ᱡᱩᱫᱤᱢ ᱧᱟᱢ ᱟᱠᱟᱫ ᱠᱚ ᱠᱷᱟᱱ ᱚᱞ ᱫᱚᱦᱚ ᱠᱟᱫᱟᱢ ᱠᱷᱟᱛᱟ ᱨᱮ, ᱠᱤᱝᱵᱟ ᱠᱚᱢᱯᱤᱭᱩᱴᱟᱨ ᱨᱮ ᱞᱳᱰ ᱢᱮᱱᱟᱜᱼᱟ, ᱠᱮᱞᱠᱩᱞᱮᱴᱟᱨ ᱛᱮ ᱦᱤᱥᱟᱹᱵ ᱠᱟᱛᱮᱢ ᱩᱰᱩᱠ ᱟᱠᱟᱫ ᱠᱚᱣᱟ, ᱡᱟᱦᱟᱱᱟᱜ ᱢᱤᱫᱴᱟᱝ ᱮᱵᱷᱤᱰᱮᱱᱥ ᱛᱚ ᱢᱮᱱᱟᱜ ᱟᱠᱟᱫᱟ ᱟᱢ ᱴᱷᱮᱱ, ᱨᱮᱯᱷᱟᱨᱮᱱᱥ ᱛᱚ ᱢᱮᱱᱟᱜ, ᱩᱫᱩᱜ ᱫᱟᱲᱮᱭᱟᱜᱼᱟ᱾ ᱛᱟᱦᱚᱞᱮ ᱜᱚᱢᱠᱮ, ᱟᱢ ᱛᱮᱦᱮᱧ ᱫᱤᱥᱚᱢ ᱦᱚᱲ ᱥᱟᱢᱟᱝ ᱨᱮ ᱱᱚᱣᱟ ᱢᱤᱫᱴᱟᱝ ᱟᱢᱮᱢ ᱫᱚᱨᱥᱟᱣᱟ᱾ ᱤᱧᱟᱹᱜ ᱯᱳᱭᱞᱳ ᱛᱮᱞᱟ ᱱᱚᱣᱟ ᱠᱟᱱᱟ᱾ ᱚᱱᱟ ᱥᱟᱶ ᱥᱟᱶᱛᱮ ᱛᱮᱦᱮᱧ ᱚᱸᱰᱮ ᱠᱷᱚᱱ ᱜᱮ ᱮᱦᱚᱵ ᱠᱟᱛᱮ ᱛᱮᱦᱮᱧ ᱡᱮ ᱡᱚᱢᱥᱤᱢ ᱵᱤᱱᱛᱤ, ᱡᱚᱢᱥᱤᱢ ᱴᱚᱢᱥᱤᱢ, ᱢᱮᱨᱚᱢ ᱡᱚᱢ, ᱥᱤᱢ ᱡᱚᱢ, ᱢᱮᱨᱚᱢ ᱡᱚᱢ, ᱰᱟᱝᱨᱤ ᱡᱚᱢ, ᱱᱚᱝᱠᱟᱱ ᱠᱟᱛᱷᱟ ᱦᱚᱸ ᱟᱡ ᱮ ᱞᱟᱹᱭ ᱠᱮᱫᱟ᱾ ᱛᱚ ᱱᱚᱜᱼᱚᱭ ᱡᱮ ᱛᱮᱦᱮᱧ ᱡᱚᱢᱥᱤᱢ ᱫᱚ ᱢᱤᱫᱴᱟᱝ ᱫᱷᱚᱨᱢᱚ ᱜᱨᱚᱱᱛᱷᱚ ᱠᱟᱱᱟ, ᱡᱟᱦᱟᱸᱭ ᱥᱟᱹᱨᱤ ᱫᱷᱚᱨᱚᱢ ᱦᱚᱲ ᱢᱟᱱᱟᱣ ᱵᱟᱛᱟᱣ ᱦᱚᱲ ᱚᱱᱟ ᱫᱷᱚᱨᱢᱚ ᱜᱨᱚᱱᱛᱷᱚ ᱢᱮᱱᱛᱮ ᱠᱚ ᱢᱟᱱᱟᱣᱟ, ᱥᱮ ᱚᱱᱟ ᱥᱟᱹᱨᱤ ᱫᱷᱚᱨᱚᱢ ᱦᱚᱲ ᱡᱟᱦᱟᱸᱭ ᱠᱚ ᱢᱟᱱᱟᱣ ᱵᱟᱛᱟᱣ ᱮᱫᱟ, ᱡᱟᱦᱟᱸᱭ ᱜᱮ ᱦᱩᱭ ᱦᱚᱪᱚᱱ ᱠᱚ, ᱛᱮᱦᱮᱧ ᱥᱟᱱᱛᱟᱲ ᱠᱚ, ᱛᱚ ᱛᱮᱦᱮᱧ ᱥᱟᱹᱨᱤ ᱫᱷᱚᱨᱚᱢ ᱦᱚᱲᱟᱜ ᱡᱟᱦᱟᱸ ᱡᱚᱢᱥᱤᱢ ᱵᱤᱱᱛᱤ ᱠᱟᱱᱟ, ᱚᱱᱟ ᱫᱚ ᱥᱟᱹᱨᱤ ᱫᱷᱚᱨᱚᱢ ᱨᱮᱱᱟᱜ ᱜᱮ, ᱥᱟᱹᱨᱤ ᱫᱷᱚᱨᱚᱢ ᱨᱮᱱᱟᱜ ᱜᱮ ᱡᱚᱢᱥᱤᱢ ᱵᱤᱱᱛᱤ ᱫᱚ ᱫᱷᱚᱨᱢᱚ ᱜᱨᱚᱱᱛᱷᱚ ᱢᱮᱱᱛᱮ ᱵᱟᱰᱟᱭ ᱧᱟᱢ ᱟᱠᱟᱱᱟ᱾ ᱛᱟᱦᱚᱞᱮ ᱱᱚᱜᱼᱚ ᱱᱟ ᱡᱮ ᱟᱢ ᱢᱤᱫᱴᱟᱝ ᱦᱚᱲᱟᱜ ᱫᱷᱚᱨᱢᱚ ᱜᱨᱚᱱᱛᱷᱚ ᱚᱠᱟ ᱞᱮᱠᱟᱛᱮ ᱟᱢᱮᱢ ᱱᱤᱥᱲᱟᱹᱣ ᱠᱮᱫᱟ, ᱛᱚ ᱚᱱᱟᱨᱮ ᱟᱡ ᱛᱮᱞᱟᱭ ᱮᱢ ᱟᱠᱟᱫᱟ᱾ ᱚᱱᱟᱨᱮ ᱟᱡ ᱛᱮᱞᱟᱭ ᱮᱢ ᱟᱠᱟᱫᱟ ᱡᱮ ᱡᱚᱢᱥᱤᱢ ᱵᱤᱱᱛᱤ ᱫᱚ ᱤᱧ ᱫᱚ ᱟᱥᱚᱞ ᱟᱜ ᱫᱚ ᱵᱟᱹᱧ ᱱᱤᱥᱲᱟᱹᱣ ᱠᱟᱫᱟ, ᱱᱚᱠᱚᱞᱟᱜ ᱤᱧ ᱱᱤᱥᱲᱟᱹᱣ ᱠᱟᱫᱟ᱾ ᱱᱚᱜᱼᱚᱭ ᱡᱮ ᱛᱮᱦᱮᱧ ᱟᱥᱚᱞ ᱱᱚᱠᱚᱞ ᱟᱡ ᱟᱨ ᱢᱤᱫᱴᱟᱝ ᱛᱮᱦᱮᱧ ᱥᱟᱱᱛᱟᱲ ᱛᱟᱞᱟᱨᱮ ᱛᱮᱦᱮᱧ ᱠᱚᱱᱯᱷᱤᱭᱩᱡᱽ ᱮ ᱟᱹᱜᱩ ᱦᱚᱴᱚ ᱠᱟᱜ ᱠᱟᱱᱟ ᱡᱮ ᱡᱚᱢᱥᱤᱢ ᱵᱤᱱᱛᱤ ᱦᱚᱸ ᱟᱥᱚᱞ ᱱᱚᱠᱚᱞ ᱢᱤᱫᱴᱟᱝ ᱢᱮᱱᱟᱜᱼᱟ᱾ ᱱᱚᱜᱼᱚᱭ ᱡᱮ ᱛᱮᱦᱮᱧ ᱱᱚᱜᱼᱚ ᱱᱟ ᱠᱚ ᱵᱷᱩᱞ ᱡᱤᱱᱤᱥ, ᱢᱤᱫᱴᱟᱝ ᱵᱷᱩᱞ ᱢᱮᱥᱮᱡᱽ ᱮ ᱮᱢ ᱮᱫᱟ, ᱚᱱᱟ ᱠᱚᱜᱮ ᱤᱧ ᱛᱮᱦᱮᱧ ᱫᱤᱥᱚᱢ ᱦᱚᱲ ᱛᱟᱞᱟᱨᱤᱧ ᱥᱟᱵ ᱨᱟᱠᱟᱵ ᱮᱫᱟ᱾ ᱢᱮᱱᱠᱷᱟᱱ ᱤᱧᱟᱹᱜ ᱛᱮᱞᱟ ᱢᱟ ᱵᱟᱝᱜᱮ ᱮᱢ ᱠᱟᱫᱟ, ᱢᱮᱱᱠᱷᱟᱱ ᱤᱧ ᱡᱟᱦᱟᱸᱧ ᱨᱚᱲ ᱮᱫᱟ, ᱚᱱᱟᱜᱮ ᱟᱨᱚ ᱩᱞᱴᱟᱹᱛᱮ ᱟᱡ ᱤᱧ ᱞᱮᱠᱟᱜᱮ ᱟᱡ ᱨᱚᱲ ᱨᱮᱱᱟᱜ ᱨᱚᱲ ᱮᱫᱟᱭ᱾ ᱡᱟᱦᱟᱸ ᱫᱚ ᱤᱧ ᱡᱚᱠᱷᱚᱱᱤᱧ ᱞᱟᱹᱭᱫᱟ ᱡᱮ ᱥᱟᱱᱛᱟᱲ ᱥᱟᱶᱛᱟ ᱨᱮ ᱪᱮᱫᱟᱜ ᱵᱷᱩᱞ ᱢᱮᱥᱮᱡᱽ ᱮᱢ ᱮᱢ ᱮᱫᱟ, ᱟᱡ ᱦᱚᱸ ᱚᱱᱟᱜᱮ ᱞᱟᱹᱭᱫᱟᱭ ᱡᱮ ᱟᱢ ᱥᱟᱱᱛᱟᱲ ᱥᱟᱶᱛᱟ ᱨᱮ ᱵᱷᱩᱞ ᱢᱮᱥᱮᱡᱽ ᱮᱢ ᱮᱢ ᱮᱫᱟ᱾ ᱟᱨ ᱢᱤᱫᱴᱟᱝ ᱠᱟᱛᱷᱟ ᱡᱟᱦᱟᱸ ᱫᱚ ᱵᱟᱨᱮ ᱵᱟᱨᱮ ᱞᱟᱹᱞᱟᱹᱭ ᱠᱟᱱᱟ ᱡᱮ ᱥᱟᱱᱛᱟᱲ ᱥᱟᱱᱛᱟᱲᱮᱢ ᱛᱟᱯᱟᱢ ᱦᱚᱪᱚᱭᱮᱫ ᱠᱚᱣᱟ᱾ ᱡᱚᱦᱟᱨ, ᱡᱚᱨ ᱛᱤ ᱡᱚᱦᱟᱨ ᱠᱟᱛᱮᱧ ᱞᱟᱹᱭ ᱠᱟᱱᱟ, ᱱᱚᱝᱠᱟᱱᱟᱜ ᱠᱟᱛᱷᱟ ᱫᱚ ᱵᱷᱟᱹᱭ ᱟᱞᱚᱢ ᱞᱟᱹᱭᱟ, ᱠᱟᱨᱚᱱ ᱤᱧᱟᱹᱜ ᱯᱨᱩᱯᱷ ᱵᱟᱢ ᱮᱢ ᱫᱟᱲᱮᱭᱟᱜᱼᱟ᱾ ᱟᱢ ᱛᱮᱦᱮᱧ ᱡᱟᱦᱟᱸ ᱠᱟᱛᱷᱟᱢ ᱨᱚᱲ ᱮᱫᱟ, ᱛᱮᱦᱮᱧ ᱤᱧ ᱚᱱᱟ ᱠᱚᱨᱮᱱᱟᱜ ᱯᱨᱩᱯᱷ ᱟᱢ ᱵᱟᱢ ᱮᱢ ᱫᱟᱲᱮᱭᱟᱜᱼᱟ, ᱢᱮᱱᱠᱷᱟᱱ ᱟᱢ ᱡᱟᱦᱟᱸᱢ ᱨᱚᱲ ᱮᱫᱟ, ᱤᱧ ᱚᱱᱟ ᱨᱮᱱᱟᱜ ᱯᱨᱩᱯᱷ ᱤᱧ ᱮᱢ ᱮᱫᱟ᱾ ᱟᱢ 56 ᱠᱳᱴᱤᱢ ᱞᱟᱹᱭ ᱠᱮᱫᱟ, ᱚᱱᱟ ᱨᱮᱱᱟᱜ ᱯᱨᱩᱯᱷ ᱤᱧ ᱮᱢ ᱟᱠᱟᱫ ᱢᱮᱭᱟ, ᱢᱮᱱᱠᱷᱟᱱ ᱤᱧ ᱥᱟᱱᱛᱟᱲ ᱥᱟᱱᱛᱟᱲᱤᱧ ᱛᱟᱯᱟᱢ ᱦᱚᱪᱚ ᱠᱟᱫᱟ, ᱚᱱᱟ ᱨᱮᱱᱟᱜ ᱯᱨᱩᱯᱷ ᱮᱢ ᱞᱟᱹᱭ ᱫᱟᱲᱮᱭᱟᱜᱼᱟ? ᱟᱢ ᱚᱱᱟᱢ ᱞᱟᱹᱭᱮᱫ ᱫᱚ, ᱱᱚᱝᱠᱟᱱᱟᱜ ᱠᱟᱛᱷᱟ ᱟᱞᱚᱢ ᱨᱚᱲᱟ᱾ ᱛᱮᱦᱮᱧ ᱤᱧ ᱥᱳᱥᱟᱞ ᱢᱤᱰᱤᱭᱟ ᱨᱮ ᱞᱟᱹᱭ ᱮᱫᱟ, ᱛᱮᱦᱮᱧ ᱟᱢᱮᱢ ᱞᱟᱹᱞᱟᱹᱭ ᱠᱟᱱᱟ ᱡᱮ ᱤᱧ ᱴᱷᱮᱱ ᱦᱤᱡᱩᱜ ᱢᱮ᱾ ᱟᱢ ᱫᱚ ᱪᱤᱞᱤ ᱠᱟᱱᱟᱢ? ᱤᱧ ᱟᱢ ᱴᱷᱮᱱᱤᱧ ᱪᱟᱞᱟᱜᱼᱟ? ᱤᱧ ᱫᱩᱧ ᱢᱮᱛᱟᱢ ᱠᱟᱱᱟ, ᱟᱢ ᱥᱳᱥᱟᱞ ᱢᱤᱰᱤᱭᱟ ᱨᱮᱢ ᱨᱚᱲ ᱠᱟᱫᱟ, ᱟᱢ ᱳᱭᱮᱵᱤᱱᱟᱨ ᱨᱮ ᱦᱤᱡᱩᱜ ᱢᱮ, ᱯᱷᱮᱥ ᱴᱩ ᱯᱷᱮᱥ ᱞᱟᱝ ᱜᱟᱞᱢᱟᱨᱟᱣᱟ᱾ ᱟᱨ ᱵᱟᱠᱷᱟᱱ ᱛᱮᱦᱮᱧ ᱟᱢ ᱡᱟᱦᱟᱸ ᱢᱤᱰᱤᱭᱟ ᱛᱟᱞᱟᱨᱮᱢ ᱨᱚᱲ ᱠᱟᱱᱟ, ᱚᱱᱟ ᱥᱴᱩᱰᱤᱭᱳ ᱪᱟᱞᱟᱜ ᱢᱮ᱾ ᱢᱮᱱᱠᱷᱟᱱ ᱟᱢ ᱫᱚ ᱪᱮᱫ ᱮᱢ ᱞᱟᱹᱭᱫᱟ? ᱟᱢ ᱫᱚ ᱟᱢᱟᱜ ᱡᱟᱦᱮᱨᱮᱢ ᱫᱚᱦᱚᱭᱮᱫᱟ, ᱥᱮ ᱟᱢᱮᱢ ᱞᱟᱹᱭ ᱠᱟᱱᱟ ᱡᱮ ᱤᱧ ᱴᱷᱮᱱᱮ ᱦᱮᱡ ᱞᱮᱱᱠᱷᱟᱱ ᱜᱮ, ᱢᱟᱱᱮ, ᱤᱧ ᱫᱚ ᱫᱷᱚᱢᱠᱟᱣ ᱠᱟᱛᱮᱧ ᱱᱚᱣᱟᱧ ᱥᱤᱠᱟᱹᱨ ᱦᱚᱪᱚᱭᱮᱭᱟ? ᱟᱨ ᱤᱧ ᱫᱚ ᱟᱢ ᱴᱷᱮᱱ ᱫᱚ ᱪᱮᱫᱟᱜ ᱤᱧ ᱪᱟᱞᱟᱜᱼᱟ? ᱟᱢ ᱡᱟᱦᱟᱸ ᱴᱷᱟᱶ ᱨᱮ ᱢᱮᱱᱟᱜ ᱟᱠᱟᱫ ᱢᱮᱭᱟ, ᱟᱢ ᱡᱟᱦᱟᱸ ᱞᱮᱠᱟᱢ ᱞᱟᱹᱞᱟᱹᱭ ᱠᱟᱱᱟ, ᱟᱢ ᱚᱱᱟ ᱟᱢᱟᱜ ᱮᱢ ᱢᱟᱱᱟᱣ ᱵᱟᱛᱟᱣ ᱫᱟᱲᱮᱭᱟᱜᱼᱟ, ᱢᱮᱱᱠᱷᱟᱱ ᱤᱧ ᱚᱱᱟ ᱫᱚ ᱤᱧ ᱫᱚ ᱪᱤᱠᱟᱹᱛᱤᱧ ᱢᱟᱱᱟᱣ ᱵᱟᱛᱟᱣᱟ? ᱢᱮᱱᱠᱷᱟᱱ ᱥᱟᱱᱛᱟᱲ ᱥᱟᱶᱛᱟ ᱨᱮ ᱡᱟᱦᱟᱸ ᱟᱢᱮᱢ ᱟᱹᱜᱩᱭᱮᱫᱟ, ᱡᱟᱦᱟᱸ ᱠᱚ ᱡᱤᱱᱤᱥ ᱠᱟᱱᱟ, ᱤᱧ ᱚᱱᱟ ᱠᱚ ᱠᱷᱟᱹᱞᱤᱧ ᱥᱟᱵ ᱨᱟᱠᱟᱵ ᱮᱫᱟ᱾ ᱮᱨᱯᱚᱨᱮ ᱡᱟᱦᱟᱸ ᱠᱚ ᱵᱤᱪᱟᱹᱨᱟ, ᱚᱱᱟ ᱫᱚ ᱫᱤᱥᱚᱢ ᱦᱚᱲ ᱠᱚ ᱵᱤᱪᱟᱹᱨ ᱮᱫᱟ᱾ ᱤᱧ ᱫᱩᱧ ᱞᱟᱹᱭᱟᱢ ᱠᱟᱱᱟ ᱡᱮ ᱟᱢ ᱡᱟᱦᱟᱸᱢ ᱨᱚᱲ ᱮᱫᱟ, ᱟᱢᱮᱢ ᱵᱷᱩᱞᱮᱢ ᱨᱚᱲ ᱮᱫᱟ, ᱴᱷᱤᱠᱮᱢ ᱨᱚᱲ ᱮᱫᱟ, ᱚᱱᱟ ᱫᱤᱥᱚᱢ ᱦᱚᱲ ᱛᱟᱞᱟᱨᱮ ᱤᱧ ᱥᱟᱵ ᱨᱟᱠᱟᱵ ᱮᱫᱟ᱾ ᱟᱨ ᱟᱢ ᱡᱩᱫᱤ ᱚᱱᱟ ᱵᱷᱩᱞ ᱵᱟᱢ ᱨᱚᱲ ᱮᱫᱟ, ᱛᱟᱦᱚᱞᱮ ᱟᱢ ᱚᱱᱟ ᱨᱮᱱᱟᱜ ᱯᱨᱩᱯᱷ ᱮᱢ ᱢᱮ᱾ ᱟᱨ ᱤᱧ ᱵᱟᱠᱷᱟᱱ ᱤᱧ ᱮᱢ ᱮᱫᱟ ᱚᱱᱟ ᱨᱮᱱᱟᱜ ᱯᱨᱩᱯᱷ᱾ ᱟᱢ 56 ᱠᱳᱴᱤᱢ ᱞᱟᱹᱭ ᱠᱮᱫᱟ, ᱤᱧ 56 ᱠᱳᱴᱤ ᱨᱮᱱᱟᱜ ᱯᱨᱩᱯᱷ ᱮᱢ ᱢᱮ ᱟᱢ᱾ ᱤᱧᱟᱹᱜ ᱠᱩᱠᱞᱤ ᱛᱟᱦᱮᱸ ᱠᱟᱱᱟ ᱡᱮ ᱟᱢ ᱚᱠᱟ ᱫᱷᱚᱨᱚᱢ ᱛᱮ ᱚᱸᱰᱮ ᱵᱚᱸᱜᱟ ᱵᱩᱨᱩᱭᱮᱫ ᱛᱟᱦᱮᱸᱫ ᱟᱢ ᱚᱱᱟ ᱟᱢᱟᱜ ᱵᱟᱦᱟᱜᱟᱲ ᱡᱟᱦᱮᱨ ᱛᱷᱟᱱ ᱨᱮ? ᱢᱮᱱᱠᱷᱟᱱ ᱚᱱᱟ ᱟᱡ ᱡᱟᱦᱟᱸᱭ ᱛᱮᱞᱟ ᱨᱮ ᱮᱢ ᱠᱟᱫᱟᱭ ᱡᱮ ᱤᱧ ᱫᱚ ᱱᱤᱛᱚᱜ ᱦᱚᱸ ᱚᱠᱟ ᱫᱷᱚᱨᱚᱢ ᱦᱚᱸ ᱟᱹᱣᱨᱤᱧ ᱞᱟᱹᱭᱟ ᱡᱮ ᱟᱵᱚᱣᱟᱜ ᱫᱚ ᱚᱠᱟ ᱫᱷᱚᱨᱚᱢ ᱠᱟᱱᱟ᱾ ᱟᱫᱚ ᱤᱧᱟᱹᱜ ᱛᱮᱦᱮᱧ ᱚᱱᱟ ᱪᱮᱛᱟᱱ ᱨᱮ ᱤᱧᱟᱹᱜ ᱠᱩᱠᱞᱤ ᱠᱟᱱᱟ ᱜᱚᱢᱠᱮ, ᱛᱟᱦᱞᱮ ᱟᱢᱟᱜ ᱡᱩᱫᱤ ᱫᱷᱚᱨᱚᱢ ᱱᱤᱛᱚᱜ ᱦᱚᱸ ᱟᱹᱣᱨᱤᱢ ᱜᱚᱴᱟᱭᱟ, ᱛᱟᱦᱞᱮ ᱟᱢ ᱫᱚ ᱚᱠᱟ ᱫᱷᱚᱨᱚᱢ ᱨᱮᱱᱟᱜ ᱟᱹᱱ ᱟᱹᱨᱤ ᱛᱮ ᱱᱤᱛᱚᱜ ᱦᱚᱸᱢ ᱵᱚᱸᱜᱟᱜ ᱠᱟᱱᱟ? ᱟᱨ ᱢᱤᱫᱴᱟᱝ ᱠᱟᱛᱷᱟ, ᱟᱹᱰᱤ ᱢᱟᱨᱟᱝ ᱠᱟᱛᱷᱟ ᱠᱟᱱᱟ, ᱛᱮᱦᱮᱧ ᱤᱧ ᱞᱟᱹᱭᱛᱮ ᱵᱟᱫᱽᱫᱷᱚᱜ ᱠᱟᱹᱱᱟᱹᱧ᱾ ᱛᱮᱦᱮᱧ ᱟᱵᱚ ᱡᱟᱦᱟᱸ ᱛᱤᱱᱟᱹᱜ ᱜᱮ ᱱᱚᱜᱼᱚᱭ ᱦᱮᱱᱟᱜ ᱟᱠᱟᱫ ᱵᱚᱱᱟ, ᱟᱵᱚ ᱡᱟᱱᱟᱢ ᱠᱷᱚᱱ ᱜᱩᱡᱩᱜ ᱦᱟᱹᱵᱤᱡ ᱟᱵᱚ ᱡᱟᱦᱟᱸ ᱠᱟᱹᱢᱤ ᱠᱚ ᱢᱮᱱᱟᱜ ᱟᱠᱟᱫ ᱛᱟᱵᱚᱱᱟ, ᱠᱟᱹᱢᱤ ᱠᱤᱥᱱᱤ ᱠᱚ ᱡᱷᱚᱛᱚ ᱜᱮ ᱢᱤᱫᱴᱟᱝ ᱵᱮᱲᱦᱟᱭ ᱛᱮ, ᱢᱤᱫᱴᱟᱝ ᱫᱷᱚᱨᱚᱢ ᱨᱮᱱᱟᱜ ᱵᱮᱲᱦᱟᱭ ᱛᱮ ᱢᱮᱱᱟᱜᱼᱟ᱾ ᱛᱟᱦᱞᱮ ᱜᱚᱢᱠᱮ, ᱟᱢᱟᱜ ᱡᱟᱦᱟᱸ ᱦᱚᱭᱚ ᱨᱩᱣᱟᱹᱲ ᱪᱷᱟᱹᱴᱭᱟᱹᱨ ᱦᱩᱭ ᱞᱮᱱᱟ, ᱡᱩᱫᱤ ᱟᱢᱟᱜ ᱵᱟᱯᱞᱟ ᱦᱩᱭ ᱠᱟᱱᱟ, ᱛᱟᱦᱞᱮ ᱟᱢᱟᱜ ᱵᱟᱯᱞᱟ, ᱵᱤᱦᱟᱹ ᱵᱟᱯᱞᱟ ᱡᱟᱦᱟᱸ ᱦᱩᱭᱮᱱ ᱛᱟᱢᱟ, ᱵᱟᱯᱞᱟ ᱠᱚ ᱦᱩᱭᱮᱱ ᱛᱟᱢᱟ, ᱛᱟᱦᱞᱮ ᱚᱱᱟ ᱫᱷᱚᱨᱚᱢ, ᱚᱠᱟ ᱫᱷᱚᱨᱚᱢ ᱟᱹᱨᱤᱛᱮ, ᱟᱹᱱ ᱟᱹᱨᱤᱛᱮ ᱛᱮᱦᱮᱧ ᱟᱢᱟᱜ ᱦᱚᱭᱚ ᱨᱩᱣᱟᱹᱲ ᱪᱷᱟᱹᱴᱭᱟᱹᱨ ᱟᱨ ᱵᱟᱯᱞᱟ ᱦᱩᱭ ᱠᱟᱱ ᱛᱟᱢᱟ? ᱤᱧᱟᱹᱜ ᱠᱩᱠᱞᱤ ᱫᱚ ᱱᱚᱣᱟ ᱠᱟᱱᱟ᱾ ᱤᱧ ᱫᱤᱥᱚᱢ ᱦᱚᱲ ᱴᱷᱮᱱ ᱛᱮᱦᱮᱧ ᱱᱚᱜᱼᱚ ᱱᱚᱣᱟ ᱛᱩᱞᱟᱹᱡᱚᱠᱷᱟ ᱨᱮᱱᱟᱜ ᱤᱧ ᱱᱮᱦᱚᱨᱤᱧ ᱫᱚᱦᱚᱭᱟ ᱡᱮ ᱛᱮᱦᱮᱧ ᱱᱚᱜᱼᱚ ᱱᱚᱝᱠᱟᱱ ᱢᱟᱱᱮ ᱢᱤᱫᱴᱟᱝ ᱩᱴᱠᱟᱹ ᱠᱟᱛᱷᱟ, ᱟᱡᱚᱵ ᱠᱟᱛᱷᱟ, ᱡᱮ ᱚᱠᱟ ᱫᱷᱚᱨᱚᱢ ᱦᱚᱸ ᱤᱧ ᱟᱹᱣᱨᱤᱧ ᱜᱚᱴᱟᱭᱟ, ᱛᱮᱦᱮᱧ ᱦᱚᱸ ᱤᱧ ᱟᱹᱣᱨᱤᱧ ᱜᱚᱴᱟᱭᱟ, ᱢᱮᱱᱠᱷᱟᱱ ᱵᱚᱸᱜᱟ ᱵᱩᱨᱩ ᱫᱚ ᱪᱟᱞᱟᱜ ᱠᱟᱱᱟ᱾ ᱚᱠᱟ ᱞᱮᱠᱟᱱ ᱩᱭᱦᱟᱹᱨ ᱪᱤᱱᱛᱟᱹ ᱵᱷᱟᱵᱽᱱᱟ ᱛᱟᱵᱚᱱ, ᱞᱟᱹᱭ ᱛᱟᱵᱚᱱ ᱯᱮᱥᱮ ᱢᱟ ᱱᱚᱣᱟ᱾ ᱛᱟᱦᱞᱮ ᱟᱢᱟᱜ ᱡᱟᱦᱟᱸ ᱪᱷᱟᱹᱴᱭᱟᱹᱨ ᱦᱩᱭ ᱠᱟᱱᱟ, ᱟᱢᱟᱜ ᱡᱟᱦᱟᱸ ᱦᱚᱭᱚ ᱨᱩᱣᱟᱹᱲ ᱦᱩᱭ ᱠᱟᱱᱟ, ᱚᱠᱟ ᱫᱷᱚᱨᱚᱢ ᱟᱹᱱ ᱟᱹᱨᱤ ᱛᱮ ᱦᱩᱭ ᱠᱟᱱᱟ? ᱛᱮᱦᱮᱧ ᱡᱩᱫᱤ ᱟᱢ ᱫᱷᱚᱨᱚᱢ ᱜᱮ ᱟᱹᱣᱨᱤᱢ ᱜᱚᱴᱟᱭᱟ, ᱟᱨ ᱛᱮᱦᱮᱧ ᱤᱧ ᱥᱟᱞᱟᱜ ᱰᱤᱵᱮᱴ ᱮᱢ ᱦᱮᱡ ᱟᱠᱟᱱᱟ, ᱟᱢ ᱪᱮᱫ ᱮᱢ ᱪᱤᱠᱟᱹᱭᱮᱫᱟ ᱚᱸᱰᱮ? ᱦᱚᱲᱮᱢ ᱵᱮᱥᱮᱫ ᱠᱚᱣᱟ, ᱥᱩᱱᱩᱢ ᱠᱷᱟᱹᱲᱤᱢ ᱧᱮᱞ ᱮᱫᱟ, ᱩᱢᱩᱠ ᱮᱫᱟᱢ, ᱴᱷᱤᱠ ᱜᱮᱭᱟ, ᱱᱟᱯᱟᱭ ᱠᱟᱛᱷᱟ ᱠᱟᱱᱟ᱾ ᱢᱮᱱᱠᱷᱟᱱ ᱟᱢ ᱡᱟᱦᱟᱸ 56 ᱠᱳᱴᱤᱢ ᱞᱟᱹᱭ ᱠᱮᱫᱟ, ᱤᱧ ᱚᱱᱟ ᱪᱮᱛᱟᱱ ᱢᱤᱫᱴᱟᱝ ᱵᱷᱤᱰᱤᱭᱳᱧ ᱵᱮᱱᱟᱣ ᱠᱟᱫᱟ ᱟᱨ ᱫᱤᱥᱚᱢ ᱦᱚᱲ ᱛᱟᱞᱟᱨᱮ ᱤᱧ ᱫᱚᱨᱥᱟᱣ ᱠᱟᱹᱫᱟᱹᱧ ᱡᱮ ᱱᱚᱣᱟ ᱫᱚ ᱥᱚᱴᱷᱤᱠ ᱥᱮ ᱵᱮᱴᱷᱤᱠ ᱠᱟᱱᱟ᱾ ᱢᱮᱱᱠᱷᱟᱱ ᱟᱢ ᱚᱱᱟ ᱟᱨᱚ ᱩᱞᱴᱟᱹ ᱛᱮ ᱤᱧ ᱴᱷᱮᱱ ᱚᱱᱟ ᱵᱷᱤᱰᱤᱭᱳ ᱠᱟᱛᱮ ᱤᱧ ᱟᱨᱚ ᱠᱩᱠᱞᱤ ᱤᱧ ᱪᱮᱛᱟᱱ ᱨᱮ ᱡᱚᱢᱥᱤᱢ ᱴᱟᱹᱢᱥᱤᱢ ᱠᱟᱛᱮ ᱮᱠᱫᱚᱢ ᱥᱟᱹᱨᱤ ᱫᱷᱚᱨᱚᱢ ᱱᱤᱥᱲᱟᱹᱣ ᱜᱚᱫ ᱠᱟᱫᱟ, ᱡᱚᱢᱥᱤᱢ ᱵᱤᱱᱛᱤᱢ ᱱᱤᱥᱲᱟᱹᱣ ᱜᱚᱫ ᱠᱟᱫᱟ᱾ ᱵᱟᱦ! ᱤᱧ ᱛᱮᱦᱮᱧ ᱱᱮᱦᱚᱨᱤᱧ ᱡᱚᱦᱟᱨᱤᱧ ᱫᱚᱦᱚᱭᱟ ᱱᱩᱠᱩ ᱥᱟᱹᱨᱤ ᱫᱷᱚᱨᱚᱢ ᱦᱚᱲ ᱴᱷᱮᱱ, ᱛᱮᱦᱮᱧ ᱱᱚᱣᱟ ᱨᱮᱱᱟᱜ ᱡᱚᱵᱟᱵ ᱛᱮᱦᱮᱧ ᱟᱯᱮ ᱮᱢ ᱯᱮ᱾ ᱛᱮᱦᱮᱧ ᱡᱟᱦᱟᱸ ᱥᱟᱹᱨᱤ ᱫᱷᱚᱨᱚᱢ ᱢᱟᱱᱟᱣ ᱵᱟᱛᱟᱣ ᱦᱚᱲ ᱛᱮᱦᱮᱧ ᱱᱚᱣᱟ ᱨᱮᱱᱟᱜ ᱡᱚᱵᱟᱵ ᱠᱚ ᱮᱢᱟ᱾ ᱤᱧ ᱫᱚ ᱥᱤᱨᱮᱯ ᱡᱟᱦᱟᱸ ᱠᱚ ᱵᱷᱩᱞᱩᱜ ᱠᱟᱱᱟ ᱛᱮᱦᱮᱧ, ᱟᱢᱟᱜ ᱫᱚ ᱵᱟᱝ, ᱠᱷᱟᱹᱞᱤ ᱥᱳᱥᱟᱞ ᱢᱤᱰᱤᱭᱟ ᱨᱮ ᱡᱟᱦᱟᱸ ᱛᱤᱱᱟᱹᱜ ᱜᱮ ᱡᱟᱦᱟᱸᱭ ᱜᱮ ᱱᱚᱝᱠᱟ ᱠᱚ ᱨᱚᱲ ᱮᱫᱟ, ᱛᱮᱦᱮᱧ ᱟᱵᱚ ᱥᱟᱱᱛᱟᱲ ᱥᱟᱶᱛᱟ ᱤᱫᱤ ᱠᱟᱛᱮᱫ ᱡᱟᱦᱟᱸ ᱜᱮ ᱵᱷᱩᱞ ᱢᱮᱥᱮᱡᱽ ᱦᱤᱡᱩᱜ ᱠᱟᱱᱟ, ᱚᱱᱟ ᱠᱚᱜᱮ ᱤᱧ ᱥᱟᱵ ᱨᱟᱠᱟᱵ ᱮᱫᱟ ᱫᱤᱥᱚᱢ ᱦᱚᱲ ᱛᱟᱞᱟᱨᱮ, ᱟᱨ ᱚᱱᱟ ᱫᱤᱥᱚᱢ ᱦᱚᱲ ᱛᱩᱞᱟᱹᱡᱚᱠᱷᱟ ᱨᱮᱱᱟᱜ ᱟᱺᱜᱤᱵᱷᱟᱨᱤᱧ ᱮᱢᱟ ᱠᱚ ᱠᱟᱱᱟ᱾ ᱛᱟᱦᱞᱮ ᱟᱢ ᱛᱮᱦᱮᱧ ᱡᱟᱦᱟᱸ ᱡᱟᱦᱟᱸ ᱠᱚᱧ ᱠᱩᱞᱤ ᱞᱮᱫᱟ, ᱠᱩᱞᱤ ᱞᱮᱫ ᱢᱮᱭᱟ, ᱚᱱᱟ ᱠᱚᱢᱟ ᱛᱮᱞᱟ ᱢᱟ ᱵᱟᱝ ᱜᱮᱢ ᱮᱢ ᱠᱟᱫᱟ᱾ ᱟᱨᱚ ᱩᱞᱴᱟᱹ ᱛᱮ ᱤᱧ ᱡᱟᱦᱟᱸ ᱡᱟᱦᱟᱸᱧ ᱞᱟᱹᱞᱟᱹᱭ ᱠᱟᱱᱟ, ᱡᱟᱦᱟᱸ ᱞᱮᱠᱟᱧ ᱞᱟᱹᱞᱟᱹᱭ ᱠᱟᱱᱟ, ᱟᱢ ᱚᱱᱟ ᱜᱮ ᱴᱷᱤᱠ ᱚᱱᱠᱟ ᱜᱮᱢ ᱞᱟᱹᱞᱟᱹᱭ ᱠᱟᱱᱟ᱾ ᱤᱧ ᱫᱤᱥᱚᱢ ᱦᱚᱲ ᱵᱷᱩᱞ ᱢᱮᱥᱮᱡᱽ ᱵᱟᱝᱢᱟᱧ ᱮᱢ ᱮᱫᱟ, ᱟᱨᱮ ᱵᱷᱟᱹᱭ, ᱚᱱᱟ ᱠᱟᱛᱷᱟ ᱫᱚ ᱤᱧᱤᱧ ᱞᱟᱹᱭ ᱠᱮᱫᱟ, ᱚᱱᱟ ᱠᱟᱛᱷᱟ ᱫᱚ ᱤᱧᱤᱧ ᱞᱟᱹᱭ ᱠᱮᱫᱟ ᱡᱮ ᱟᱢ ᱵᱷᱩᱞ ᱢᱮᱥᱮᱡᱽ ᱟᱞᱚᱢ ᱮᱢᱟ, ᱚᱱᱟ ᱠᱟᱛᱷᱟ ᱟᱨᱚ ᱤᱧᱮᱢ ᱞᱟᱹᱭ ᱨᱩᱣᱟᱹᱲᱤᱧ ᱠᱟᱱᱟ᱾ ᱢᱟᱱᱮ ᱟᱢ ᱫᱚ ᱢᱟᱱᱮ ᱟᱢᱟᱜ ᱤᱭᱟᱹ ᱛᱮᱫᱚ, ᱢᱟᱱᱮ ᱱᱚᱞᱮᱡᱽ ᱛᱮᱫᱚ ᱢᱤᱫᱴᱟᱝ ᱦᱚᱸ ᱪᱮᱫ ᱦᱚᱸ ᱵᱟᱢ ᱞᱟᱹᱞᱟᱹᱭ ᱠᱟᱱᱟ᱾ ᱢᱟᱱᱮ ᱤᱧ ᱡᱟᱦᱟᱸᱧ ᱞᱟᱹᱞᱟᱹᱭ ᱠᱟᱱᱟ, ᱚᱱᱟᱜᱮ ᱟᱨᱚ ᱟᱢ ᱤᱧᱮᱢ ᱨᱤᱯᱤᱴᱤᱧ ᱠᱟᱱᱟ᱾ ᱟᱨ ᱢᱤᱫᱴᱟᱝ ᱠᱟᱛᱷᱟ, ᱡᱚᱛᱚ ᱠᱷᱚᱱ ᱢᱟᱨᱟᱝ ᱠᱟᱛᱷᱟ ᱠᱟᱱᱟ, ᱟᱢ ᱥᱟᱹᱨᱤ ᱫᱷᱚᱨᱚᱢ, ᱡᱚᱢᱥᱤᱢ ᱵᱤᱱᱛᱤ, ᱴᱚᱢᱥᱤᱢ ᱵᱤᱱᱛᱤ ᱱᱚᱝᱠᱟᱢ ᱞᱟᱹᱭ ᱠᱮᱫᱟ, ᱡᱚᱢᱥᱤᱢ, ᱢᱮᱨᱚᱢ ᱡᱚᱢ, ᱥᱤᱢ ᱡᱚᱢ ᱱᱚᱝᱠᱟᱱ ᱠᱟᱛᱷᱟᱢ ᱞᱟᱹᱭ ᱠᱮᱫᱟ᱾ ᱢᱮᱱᱠᱷᱟᱱ ᱛᱮᱦᱮᱧ ᱟᱢ ᱥᱟᱹᱨᱤ ᱫᱷᱚᱨᱚᱢᱟᱜ ᱱᱩᱱᱟᱹᱜ ᱜᱮ ᱫᱟᱲᱮ, ᱥᱟᱹᱨᱤ ᱫᱷᱚᱨᱚᱢᱟᱜ ᱱᱩᱱᱟᱹᱜ ᱜᱮ ᱢᱟᱱᱮ ᱱᱤᱠᱷᱩᱛ ᱦᱚᱛᱮᱛᱮ ᱛᱮᱦᱮᱧ ᱥᱟᱹᱨᱤᱜᱮ, ᱥᱟᱹᱨᱤᱜᱮ ᱥᱟᱱᱛᱟᱲ ᱠᱚᱣᱟᱜ ᱥᱟᱹᱨᱤ ᱫᱷᱚᱨᱚᱢ ᱦᱚᱛᱮᱛᱮ ᱟᱢ ᱛᱮᱦᱮᱧ ᱚᱱᱟ ᱡᱚᱢᱥᱤᱢ ᱵᱤᱱᱛᱤ ᱢᱟᱱᱟᱣ ᱵᱟᱛᱟᱣ ᱛᱮᱢ ᱵᱟᱫᱽᱫᱷᱚ ᱟᱠᱟᱱᱟ᱾ ᱚᱱᱟ ᱫᱚ ᱟᱢ ᱛᱮᱜᱮ ᱟᱢᱮᱢ ᱞᱟᱹᱭ ᱠᱮᱫᱟ, ᱠᱟᱨᱚᱱ ᱟᱢ ᱩᱱ ᱥᱚᱢᱚᱭᱮᱢ ᱞᱟᱹᱭᱫᱟ ᱡᱮ ᱪᱮᱫ ᱡᱚᱢᱥᱤᱢ ᱴᱚᱢᱥᱤᱢ, ᱢᱟᱱᱮ ᱵᱤᱱᱛᱤ ᱵᱟᱢ ᱢᱟᱱᱟᱣ ᱵᱟᱛᱟᱣ ᱠᱟᱫᱟ᱾ ᱢᱮᱱᱠᱷᱟᱱ ᱫᱚᱥᱟᱨ ᱵᱷᱤᱰᱤᱭᱳ ᱨᱮ ᱟᱢᱮᱢ ᱞᱟᱹᱭ ᱠᱮᱫᱟ ᱡᱮ ᱦᱮᱸ, ᱤᱧ ᱫᱚ ᱟᱥᱚᱞ ᱫᱚᱧ ᱢᱟᱱᱟᱣᱟ ᱟᱨ ᱱᱚᱠᱚᱞᱟᱜ ᱫᱚ ᱵᱟᱹᱧ ᱢᱟᱱᱟᱣᱟ᱾ ᱵᱟᱦ, ᱛᱟᱦᱞᱮ ᱟᱢᱮᱢ ᱞᱟᱹᱭ ᱠᱮᱫᱟ ᱡᱮ ᱟᱢ ᱱᱤᱛᱚᱜ ᱮᱢ ᱞᱟᱹᱭᱫᱟ ᱡᱮ ᱟᱥᱚᱞ ᱱᱚᱠᱚᱞᱮᱢ ᱯᱷᱟᱨᱟᱠᱮᱢ ᱩᱰᱩᱠ ᱜᱚᱫ ᱠᱮᱫᱟ᱾ ᱢᱮᱱᱠᱷᱟᱱ ᱜᱚᱢᱠᱮ, ᱟᱯᱮ ᱴᱷᱤᱠ ᱴᱷᱟᱠ ᱱᱤᱛᱚᱜ ᱦᱚᱸ ᱥᱟᱱᱛᱟᱲ ᱥᱟᱶᱛᱟ ᱟᱹᱣᱨᱤ ᱯᱮ ᱪᱚᱨᱪᱟᱭ ᱛᱟᱵᱚᱱᱟ᱾ ᱯᱳᱭᱞᱳ ᱤᱧᱤᱧ ᱱᱮᱦᱚᱨᱚᱜ ᱠᱟᱱᱟ ᱡᱮ ᱥᱟᱱᱛᱟᱲ ᱥᱟᱶᱛᱟ ᱵᱚᱱ ᱪᱚᱨᱪᱟᱭ ᱢᱟ᱾ ᱤᱧ ᱡᱟᱦᱟᱸ ᱛᱤᱱᱟᱹᱜ ᱤᱧ ᱞᱟᱹᱭᱫᱟ ᱡᱮ ᱤᱧ ᱫᱚ ᱫᱚᱢᱮᱧ ᱵᱟᱰᱟᱭᱟ, ᱚᱱᱟ ᱠᱟᱛᱷᱟ ᱫᱚ ᱵᱟᱝ, ᱢᱮᱱᱠᱷᱟᱱ ᱤᱧ ᱡᱟᱦᱟᱸ ᱛᱤᱱᱟᱹᱜ ᱤᱧ ᱞᱟᱹᱞᱟᱹᱭ ᱠᱟᱱᱟ, ᱡᱟᱦᱟᱸ ᱛᱤᱱᱟᱹᱜ ᱤᱧ ᱨᱚᱲ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱡᱷᱚᱛᱚ ᱜᱮ ᱤᱧ ᱫᱚ ᱛᱩᱢᱟᱹᱞ ᱧᱟᱢ ᱠᱟᱱᱟ, ᱦᱟᱯᱲᱟᱢ ᱠᱚᱴᱷᱮᱱ ᱠᱚᱧ ᱠᱩᱞᱤᱭᱮᱫ ᱠᱚᱣᱟ᱾ ᱤᱧ ᱟᱨ ᱢᱤᱫᱴᱟᱝ ᱱᱚᱰᱮ ᱟᱢᱮᱢ ᱛᱮᱞᱟᱢ ᱮᱢ ᱠᱟᱫᱟ ᱡᱮ ᱮᱭᱟᱭ ᱠᱚᱲᱟ ᱮᱭᱟᱭ ᱠᱩᱲᱤ, ᱡᱟᱦᱟᱸ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸ ᱯᱚᱯᱚᱝᱲᱟ ᱠᱚ ᱠᱟᱱᱟ ᱠᱚ, ᱯᱳᱭᱞᱳ ᱯᱚᱯᱚᱝᱲᱟ ᱟᱵᱚ ᱢᱟᱹᱱᱢᱤ ᱨᱮᱱ, ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱡᱟᱦᱟᱸ ᱯᱚᱯᱚᱝᱲᱟ, ᱩᱱᱠᱩ ᱮᱭᱟᱭ ᱠᱚᱲᱟ ᱮᱭᱟᱭ ᱠᱩᱲᱤᱢ ᱞᱟᱹᱭ ᱠᱮᱫᱟ᱾ ᱢᱮᱱᱠᱷᱟᱱ ᱤᱧᱤᱧ ᱞᱟᱹᱭ ᱠᱮᱫᱟ ᱚᱱᱟ ᱨᱮᱱᱟᱜ ᱨᱮᱯᱷᱟᱨᱮᱱᱥ ᱟᱢ ᱚᱠᱟᱨᱮᱢ ᱧᱟᱢ ᱠᱮᱫᱟ? ᱨᱮᱯᱷᱟᱨᱮᱱᱥ ᱟᱢ ᱵᱟᱢ ᱩᱫᱩᱜ ᱫᱟᱲᱮ ᱠᱟᱫᱟ᱾ ᱟᱨ ᱨᱮᱯᱷᱟᱨᱮᱱᱥ ᱞᱮᱠᱟᱛᱮ ᱟᱢ ᱫᱚ ᱠᱩᱠᱢᱩᱢ ᱞᱟᱹᱭ ᱠᱮᱫᱟ, ᱵᱚᱸᱜᱟ ᱵᱩᱨᱩ ᱠᱚ ᱞᱟᱹᱭ ᱠᱮᱫ ᱢᱮ, ᱱᱚᱝᱠᱟᱢ ᱞᱟᱹᱭ ᱠᱮᱫᱟ᱾ ᱢᱮᱱᱠᱷᱟᱱ ᱤᱧ ᱡᱟᱦᱟᱸᱧ ᱞᱟᱹᱭ ᱠᱮᱫᱟ, ᱤᱧ ᱫᱚ ᱡᱚᱢᱥᱤᱢ ᱵᱤᱱᱛᱤ ᱨᱮᱱᱟᱜ ᱟᱫᱷᱟᱨ ᱛᱤᱧ ᱞᱟᱹᱭ ᱠᱮᱫᱟ᱾ ᱛᱟᱦᱞᱮ ᱤᱧ ᱟᱨ ᱢᱤᱫ ᱦᱚᱲ ᱫᱚ ᱵᱟᱝ, ᱤᱧ ᱡᱟᱦᱟᱸ ᱯᱩᱛᱷᱤ ᱯᱚᱛᱚᱵ ᱠᱚᱢᱟ ᱦᱮᱱᱟᱜ ᱜᱮᱭᱟ, ᱯᱩᱛᱷᱤ ᱯᱚᱛᱚᱵ ᱠᱚᱦᱚᱸ ᱟᱭᱢᱟ ᱡᱟᱭᱜᱟ ᱨᱮ ᱟᱭᱢᱟ ᱨᱚᱠᱚᱢ ᱚᱞᱚᱜ ᱠᱟᱱᱟ, ᱢᱮᱱᱠᱷᱟᱱ ᱵᱟᱹᱲᱛᱤ ᱦᱚᱲ, ᱵᱟᱹᱲᱛᱤ ᱠᱟᱭᱛᱮ ᱡᱟᱦᱟᱸᱭ ᱠᱚ ᱟᱵᱚ ᱵᱚ ᱵᱤᱱᱛᱤᱭ ᱫᱟᱠᱚ, ᱡᱟᱦᱟᱸᱭ ᱠᱚ ᱱᱩᱠᱩ ᱡᱚᱢᱥᱤᱢ ᱵᱤᱱᱛᱤ, ᱵᱷᱟᱸᱰᱟᱱ ᱵᱤᱱᱛᱤ, ᱡᱟᱦᱟᱱᱟᱜ ᱚᱱᱠᱟᱱᱟᱜ ᱵᱤᱱᱛᱤ ᱜᱮ ᱟᱵᱚ ᱥᱟᱶᱛᱟ ᱛᱟᱞᱟᱨᱮ ᱢᱮᱱᱟᱜᱼᱟ, ᱱᱚᱝᱠᱟᱱ ᱵᱤᱱᱛᱤᱭ ᱫᱟᱠᱚ, ᱩᱱᱠᱩ ᱵᱟᱵᱟ ᱠᱚᱴᱷᱮᱱ ᱤᱧ ᱛᱮᱦᱮᱧ ᱠᱷᱳᱡᱽ ᱛᱚᱞᱟᱥ ᱦᱟᱛᱟᱣ ᱠᱟᱛᱮ ᱛᱮᱦᱮᱧ ᱤᱧ ᱱᱤᱭᱟᱹ ᱴᱩᱠᱩᱧ ᱧᱟᱢ ᱠᱟᱫᱟ ᱡᱮ ᱵᱟᱝ, ᱢᱚᱬᱮ ᱠᱚᱲᱟ ᱛᱩᱨᱩᱭ ᱠᱩᱲᱤ, ᱡᱟᱦᱟᱸ ᱫᱚ ᱡᱚᱢᱥᱤᱢ ᱵᱤᱱᱛᱤ ᱨᱮ ᱡᱟᱦᱟᱸᱭ ᱟᱭᱢᱟ ᱦᱚᱲ ᱜᱮ ᱠᱚ ᱚᱞ ᱞᱮᱫᱟ, ᱱᱤᱛᱚᱜ ᱢᱟᱱᱮ ᱚᱞ ᱞᱮᱫᱟ ᱠᱚ᱾ ᱛᱟᱦᱞᱮ ᱱᱚᱜᱼᱚ ᱱᱟ ᱠᱚ ᱟᱫᱷᱟᱨ ᱛᱮᱜᱮ ᱤᱧ ᱛᱮᱦᱮᱧ ᱨᱚᱲ ᱠᱟᱱᱟ᱾ ᱢᱮᱱᱠᱷᱟᱱ ᱟᱢ ᱡᱟᱦᱟᱸ ᱟᱫᱷᱟᱨ ᱛᱮᱢ ᱨᱚᱲ ᱠᱟᱱᱟ, ᱚᱱᱟ ᱫᱚ ᱵᱟᱥᱛᱚᱵ ᱨᱮᱫᱚ ᱵᱟᱝ ᱠᱟᱱᱟ᱾ ᱛᱟᱦᱞᱮ ᱛᱮᱦᱮᱧ ᱚᱱᱟ ᱠᱚᱜᱮ ᱤᱧ ᱛᱮᱦᱮᱧ ᱛᱩᱞᱟᱹ ᱡᱚᱠᱷᱟ ᱠᱟᱛᱮᱫ, ᱛᱮᱦᱮᱧ ᱚᱱᱟ ᱠᱚᱜᱮ ᱤᱧ ᱛᱮᱦᱮᱧ ᱫᱤᱥᱚᱢ ᱦᱚᱲ ᱴᱷᱮᱱ ᱥᱟᱵ ᱨᱟᱠᱟᱵ ᱠᱟᱛᱮᱫ, ᱫᱤᱥᱚᱢ ᱦᱚᱲᱤᱧ ᱛᱩᱞᱟᱹ ᱡᱚᱠᱷᱟ ᱨᱮᱱᱟᱜ ᱟᱺᱜᱤᱵᱷᱟᱨᱤᱧ ᱮᱢᱟ ᱠᱚ ᱠᱟᱱᱟ᱾ ᱱᱚᱣᱟ ᱜᱮ ᱩᱫᱽᱫᱮᱥᱥᱚ ᱠᱟᱛᱮ ᱜᱮ ᱤᱧᱟᱹᱜ ᱵᱷᱤᱰᱤᱭᱳ ᱵᱮᱱᱟᱣ ᱨᱮᱱᱟᱜ ᱠᱟᱨᱚᱱ ᱫᱚ ᱠᱟᱱᱟ᱾ ᱢᱮᱱᱠᱷᱟᱱ ᱛᱮᱦᱮᱧ ᱟᱢ ᱟᱭᱢᱟ ᱞᱮᱠᱟᱱ ᱠᱟᱛᱷᱟᱢ ᱞᱟᱹᱭ ᱠᱮᱫᱟ, ᱛᱚ ᱴᱷᱤᱠ ᱜᱮᱭᱟ᱾ ᱛᱚ ᱟᱢ ᱟᱢ ᱞᱮᱠᱟᱢ ᱞᱟᱹᱞᱟᱹᱭ ᱠᱟᱱᱟ, ᱤᱧ ᱤᱧ ᱞᱮᱠᱟᱧ ᱞᱟᱹᱞᱟᱹᱭ ᱠᱟᱱᱟ᱾ ᱛᱚ ᱚᱱᱟ ᱠᱷᱟᱹᱛᱤᱨ ᱜᱤᱧ ᱞᱟᱹᱭ ᱞᱮᱫᱟ ᱡᱮ ᱵᱟᱝ, ᱟᱢ ᱫᱮᱞᱟ ᱦᱤᱡᱩᱜ ᱢᱮ, ᱟᱞᱟᱝ ᱢᱩᱫᱽ ᱨᱮᱜᱮ ᱞᱟᱝ ᱯᱳᱭᱞᱳ ᱞᱟᱝ ᱱᱚᱣᱟ ᱤᱫᱤ ᱠᱟᱛᱮ ᱞᱟᱝ ᱠᱟᱛᱷᱟ ᱨᱟᱯᱟᱪᱟᱜ ᱦᱩᱭ ᱞᱮᱱ ᱜᱮ᱾ ᱟᱢ ᱛᱤᱱᱟᱹᱜ ᱡᱩᱠᱛᱤᱢ ᱮᱢᱮᱫ ᱛᱟᱵᱚᱱᱟ, ᱤᱧ ᱛᱤᱱᱟᱹᱜ ᱡᱩᱠᱛᱤᱧ ᱮᱢ ᱮᱫᱟ, ᱢᱮᱱᱠᱷᱟᱱ ᱟᱢ ᱱᱚᱣᱟ ᱨᱮᱢᱟ ᱵᱟᱢ ᱨᱮᱵᱮᱱ ᱟᱠᱟᱱᱟ, ᱢᱮᱱᱠᱷᱟᱱ ᱠᱷᱟᱹᱞᱤᱢ ᱱᱮᱦᱚᱨᱚᱜ ᱠᱟᱱᱟ, ᱟᱢ ᱴᱷᱮᱱ ᱪᱟᱞᱟᱜ, ᱟᱢ ᱴᱷᱮᱱ ᱪᱟᱞᱟᱜ᱾ ᱟᱢ ᱫᱚ ᱪᱮᱫ ᱢᱟᱱᱮ ᱢᱟᱨᱟᱝ ᱠᱷᱚᱡ ᱫᱷᱚᱨᱚᱢ ᱜᱟᱲᱮᱢ ᱵᱮᱱᱟᱣ ᱜᱚᱫ ᱠᱟᱫᱟ ᱥᱮ ᱪᱮᱫ? ᱛᱮ ᱤᱧ ᱚᱸᱰᱮ ᱪᱟᱞᱟᱜ ᱦᱩᱭᱩᱜ ᱛᱤᱧᱟᱹ? ᱟᱢ ᱡᱟᱦᱟᱸ ᱵᱷᱩᱞ ᱵᱷᱟᱞᱮᱢ ᱞᱟᱹᱞᱟᱹᱭ ᱠᱟᱱᱟ, ᱚᱠᱟ ᱥᱚᱢᱚᱭ ᱚᱠᱟ ᱴᱷᱤᱠ ᱜᱮ ᱵᱟᱢ ᱨᱚᱲ ᱮᱫᱟ, ᱚᱠᱟ ᱥᱚᱢᱚᱭᱮᱢ ᱞᱟᱹᱞᱟᱹᱭ ᱠᱟᱱᱟ 56 ᱠᱳᱴᱤ ᱵᱚᱸᱜᱟ ᱵᱩᱨᱩ ᱦᱮᱱᱟᱜ ᱠᱚᱣᱟ, ᱚᱠᱟ ᱥᱚᱢᱚᱭᱮᱢ ᱞᱟᱹᱭᱫᱟ 56 ᱠᱳᱴᱤ ᱫᱟᱲᱮ ᱢᱮᱱᱟᱜᱼᱟ, ᱚᱠᱟ ᱥᱚᱢᱚᱭ ᱞᱟᱹᱭᱫᱟ ᱫᱷᱚᱨᱚᱢ ᱜᱮ ᱤᱧ ᱱᱤᱛᱚᱜ ᱦᱚᱸ ᱟᱨᱤᱧ ᱴᱷᱤᱠᱟ, ᱟᱨ ᱱᱚᱰᱮ ᱫᱷᱚᱨᱚᱢ ᱨᱮᱱᱟᱜ ᱵᱚᱸᱜᱟ ᱵᱩᱨᱩ ᱟᱨ ᱦᱚᱭᱚ ᱨᱩᱣᱟᱹᱲ ᱪᱷᱟᱹᱴᱭᱟᱹᱨ ᱵᱤᱦᱟᱹ ᱵᱟᱯᱞᱟ ᱡᱷᱚᱛᱚ ᱜᱮ ᱦᱩᱭ ᱠᱟᱱᱟ᱾ ᱛᱟᱦᱞᱮ ᱚᱱᱟ ᱫᱚ ᱚᱠᱟ ᱫᱷᱚᱨᱚᱢ ᱨᱮᱱᱟᱜ? ᱚᱱᱟ ᱱᱤᱛᱚᱜ ᱚᱠᱟ ᱟᱢᱮᱢ ᱨᱚᱲᱟ ᱚᱱᱟ ᱜᱮ ᱴᱷᱤᱠ ᱵᱟᱹᱱᱩᱜᱼᱟ, ᱟᱨ ᱛᱮᱦᱮᱧ ᱟᱢᱮᱢ ᱢᱤᱛᱟᱹᱧ ᱠᱟᱱᱟ ᱟᱢ ᱴᱷᱮᱱ ᱪᱟᱞᱟᱣ᱾ ᱢᱮᱱᱠᱷᱟᱱ ᱥᱳᱥᱟᱞ ᱢᱤᱰᱤᱭᱟ ᱨᱮ ᱟᱢᱮᱢ ᱨᱚᱲ ᱠᱟᱫᱟᱢ, ᱥᱳᱥᱟᱞ ᱢᱤᱰᱤᱭᱟ ᱛᱮᱜᱮ ᱛᱮᱞᱟ ᱮᱢ ᱢᱮ, ᱯᱷᱮᱥ ᱴᱩ ᱯᱷᱮᱥ ᱮᱢ ᱢᱮ᱾ ᱟᱢ ᱜᱩᱜᱩᱞ ᱢᱤᱴ ᱨᱮ ᱦᱤᱡᱩᱜ ᱢᱮ, ᱥᱴᱨᱤᱢ ᱭᱟᱨᱰ ᱨᱮ ᱦᱤᱡᱩᱜ ᱢᱮ, ᱡᱩᱢ ᱢᱤᱴ ᱨᱮ ᱦᱤᱡᱩᱜ ᱢᱮ, ᱡᱟᱦᱟᱸᱴᱟᱜ ᱚᱱᱠᱟᱱᱟᱜ ᱟᱹᱰᱤ ᱟᱢᱫᱟ ᱯᱞᱟᱴᱯᱷᱚᱨᱢ ᱢᱮᱱᱟᱜ ᱟᱠᱟᱫᱟ, ᱚᱸᱰᱮ ᱦᱤᱡᱩᱜ ᱢᱮ, ᱚᱸᱰᱮ ᱦᱮᱡ ᱠᱟᱛᱮᱫ ᱟᱢ ᱨᱚᱯᱚᱲ ᱢᱮ ᱫᱮᱞᱟ ᱤᱧ ᱥᱟᱞᱟᱜ᱾ ᱟᱨ ᱟᱢ ᱪᱮᱫ ᱮᱢ ᱞᱟᱹᱭᱫᱟ? ᱫᱤᱥᱚᱢ ᱦᱚᱲ ᱥᱟᱞᱟᱜ ᱨᱚᱯᱚᱲᱮᱢ ᱞᱟᱹᱞᱟᱹᱭ ᱠᱟᱱᱟ᱾ ᱟᱨ ᱡᱟᱦᱟᱸᱭ ᱡᱟᱦᱟᱸᱭ ᱠᱚ ᱧᱩᱛᱩᱢ ᱠᱚ ᱟᱢ ᱞᱟᱹᱭ ᱠᱮᱫᱟ ᱡᱮ ᱫᱤᱥᱚᱢ, ᱢᱟᱱᱮ ᱱᱩᱠᱩ ᱱᱩᱠᱩ ᱠᱚ ᱟᱹᱜᱩ ᱠᱟᱛᱮ ᱟᱢ ᱨᱚᱯᱚᱲ ᱢᱮ, ᱵᱷᱟᱹᱭ, ᱱᱚᱰᱮ ᱫᱚ ᱨᱟᱡᱽᱱᱳᱭᱛᱤᱠ ᱦᱚᱲ ᱮᱢ ᱟᱹᱜᱩᱭᱮᱫ ᱠᱚᱫᱚ, ᱤᱧ ᱫᱚ ᱨᱟᱡᱽᱱᱳᱭᱛᱤᱠ ᱦᱚᱲ ᱥᱟᱞᱟᱜ ᱫᱚ ᱪᱮᱫᱟᱜ ᱤᱧ ᱨᱚᱯᱚᱲᱟ ᱫᱷᱚᱨᱚᱢ ᱵᱟᱠᱷᱨᱟ ᱛᱮᱫᱚ? ᱩᱱᱠᱩ ᱫᱚ ᱨᱟᱡᱽᱱᱤᱛᱤ ᱤᱫᱤ ᱠᱟᱛᱮ ᱜᱮ ᱵᱷᱟᱜᱮ ᱵᱮᱠᱠᱷᱟ ᱠᱚ ᱵᱟᱲᱟᱭ ᱛᱟᱵᱚᱱᱟ, ᱟᱨ ᱫᱚᱢᱮ ᱟᱹᱰᱤ ᱱᱟᱯᱟᱭ᱾ ᱛᱮᱦᱮᱧ ᱩᱱᱠᱩ ᱫᱚ ᱨᱟᱡᱽᱱᱤᱛᱤ ᱵᱤᱫ ᱠᱟᱱᱟ ᱠᱚ᱾ ᱛᱮᱦᱮᱧ ᱩᱱᱠᱩ ᱴᱷᱮᱱ ᱫᱚ ᱪᱮᱫᱟᱜ ᱛᱮᱦᱮᱧ ᱟᱵᱚ ᱫᱚ ᱱᱚᱣᱟ ᱫᱷᱚᱨᱚᱢ ᱨᱮᱱᱟᱜ ᱜᱟᱞᱚᱪ ᱫᱚᱵᱚᱱ ᱤᱫᱤᱭᱟ? ᱡᱟᱦᱟᱸᱭ ᱡᱟᱦᱟᱱᱟᱜ ᱞᱟᱹᱭ ᱛᱮᱱᱟᱜ ᱛᱟᱦᱮᱱ ᱠᱷᱟᱱ ᱟᱵᱚ ᱵᱚᱱ ᱠᱚᱢᱮᱱᱴ ᱠᱟᱛᱮ ᱵᱚᱱ ᱞᱟᱹᱭ ᱢᱟ᱾ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱦᱩᱰᱤᱧ ᱥᱟᱺᱦᱤᱡ ᱠᱟᱹᱴᱤᱡ ᱵᱚᱱ ᱥᱮᱭᱟᱨ ᱜᱚᱫ ᱠᱟᱜ ᱢᱟ᱾ ᱟᱨ ᱫᱤᱱᱟᱹᱢ ᱫᱤᱱ ᱞᱮᱠᱷᱟᱱ ᱜᱮ ᱤᱧᱟᱹᱜ ᱦᱩᱰᱤᱧ ᱥᱟᱺᱦᱤᱡ ᱢᱤᱫᱴᱟᱝ ᱟᱯᱮ ᱠᱚᱴᱷᱮᱱ ᱱᱮᱦᱚᱨ ᱡᱚᱦᱟᱨ ᱛᱟᱦᱮᱱᱟ᱾ ᱡᱟᱦᱟᱸᱛᱮ ᱛᱮᱦᱮᱧ ᱫᱤᱱᱟᱹᱢ ᱫᱤᱱ ᱜᱮ ᱱᱚᱝᱠᱟ ᱟᱯᱮ ᱠᱚ ᱛᱟᱞᱟᱨᱮ ᱱᱚᱝᱠᱟᱱ ᱟᱵᱚᱣᱟᱜ ᱛᱷᱩᱛᱤ ᱜᱟᱞᱢᱟᱨᱟᱣ, ᱥᱟᱶᱛᱟ ᱵᱟᱠᱷᱨᱟᱛᱮ ᱛᱮᱦᱮᱧ ᱛᱷᱩᱛᱤ ᱜᱟᱞᱢᱟᱨᱟᱣ ᱠᱟᱛᱷᱟ ᱨᱟᱯᱟᱪᱟᱜ ᱤᱫᱤ ᱠᱟᱛᱮ ᱟᱨᱚ ᱡᱟᱹᱥᱛᱤ ᱠᱟᱭᱛᱮ ᱵᱷᱤᱰᱤᱭᱳ ᱟᱯᱮ ᱠᱚ ᱛᱟᱞᱟᱨᱤᱧ ᱵᱮᱱᱟᱣ ᱫᱟᱲᱮᱭᱟᱜ ᱢᱟ, ᱚᱱᱟ ᱞᱟᱹᱜᱤᱫ ᱦᱩᱰᱤᱧ ᱥᱟᱺᱦᱤᱡ ᱠᱟᱹᱴᱤᱡ ᱵᱚᱱ ᱫᱟᱲᱮ ᱵᱚᱱ ᱪᱟᱞᱟᱹᱧ ᱢᱟ, ᱡᱟᱦᱟᱸ ᱫᱚ ᱱᱚᱣᱟ ᱥᱟᱱᱛᱟᱲ ᱫᱤᱥᱚᱢ ᱴᱤᱵᱷᱤ ᱵᱚᱱ ᱥᱟᱵᱥᱠᱨᱟᱭᱤᱵ ᱜᱚᱫ ᱠᱟᱜ ᱢᱟ᱾ ᱟᱨ ᱡᱟᱦᱟᱸᱭ ᱠᱚᱵᱚᱱ ᱥᱟᱵᱥᱠᱨᱟᱭᱤᱵ ᱠᱟᱫᱟ, ᱛᱮᱦᱮᱧ ᱤᱧ ᱯᱟᱦᱴᱟ ᱥᱮᱱ ᱠᱷᱚᱱ ᱚᱱᱛᱚᱨ ᱡᱟᱯᱟᱜ ᱜᱩᱱ ᱢᱟᱱᱟᱣ ᱥᱟᱨᱦᱟᱣᱤᱧ ᱪᱟᱞᱟ᱾ ᱢᱟ ᱮᱱᱠᱷᱟᱱ ᱥᱟᱱᱟᱢ ᱠᱚᱜᱮ ᱛᱮᱦᱮᱧᱟᱜ ᱛᱷᱩᱛᱤ ᱜᱟᱞᱢᱟᱨᱟᱣ ᱫᱚ, ᱛᱮᱦᱮᱧᱟᱜ ᱠᱟᱛᱷᱟ ᱨᱟᱯᱟᱪᱟᱜ ᱫᱚ ᱱᱚᱰᱮ ᱦᱟᱹᱵᱤᱡ ᱜᱮ᱾ ᱢᱟ ᱮᱱᱠᱷᱟᱱ ᱟᱨ ᱢᱤᱫ ᱫᱷᱟᱣ ᱤᱧ ᱯᱟᱦᱴᱟ ᱥᱮᱱ ᱠᱷᱚᱱ ᱢᱟᱱᱚᱛ ᱜᱚᱰ ᱡᱚᱦᱟᱨ᱾